ᱩᱱᱤ ᱧᱮᱞ ᱞᱮᱯᱮ᱾ ᱫᱮᱡ ᱢᱟ ᱨᱟᱹᱥᱠᱟᱹ ᱵᱩᱡᱷᱟᱹᱣ ᱠᱟᱱ, ᱦᱤᱡᱩᱜ᱾ ᱵᱮᱠ ᱥᱟᱭᱤᱰ, ᱚᱱᱠᱟ ᱞᱮᱠᱷᱟᱱ ᱟᱢ ᱦᱚᱸ ᱵᱮᱱᱰᱚᱜ ᱟᱢ, ᱦᱳᱭ, ᱦᱤᱡᱩᱜ᱾ ᱭᱟ, ᱛᱤᱸᱜᱩᱱ ᱢᱮ ᱵᱚᱠᱟ, ᱛᱤᱸᱜᱩᱱ ᱢᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱦᱚᱸ ᱟᱞᱮ ᱫᱚ ᱡᱷᱚᱛᱚ ᱦᱚᱲ ᱢᱮᱱᱟᱜ ᱞᱮᱭᱟ ᱱᱚᱰᱮ ᱵᱟᱨᱤᱯᱟᱫᱟ ᱨᱮᱜᱮ᱾ ᱵᱟᱨᱤᱯᱟᱫᱟ ᱫᱚ ᱵᱟᱝᱟ, ᱱᱚᱣᱟ ᱫᱚ ᱦᱩᱭᱩᱜ ᱠᱟᱱᱟ, ᱱᱚᱣᱟ ᱡᱟᱭᱜᱟ ᱧᱩᱛᱩᱢ ᱪᱮᱫ ᱡᱮᱱᱚ? ᱦᱮᱸ? ᱱᱟ, ᱱᱟ, ᱱᱤᱛᱚᱜ ᱴᱟᱝᱜᱽᱨᱟ ᱥᱩᱨ ᱨᱮ ᱢᱮᱱᱟᱜ ᱞᱮᱭᱟ᱾ ᱱᱚᱣᱟ ᱫᱚ ᱵᱷᱚᱸᱡᱽ ᱨᱮᱜᱮ ᱢᱮᱱᱟᱜᱼᱟ ᱢᱤᱫᱴᱟᱝ ᱡᱟᱭᱜᱟ, ᱟᱹᱰᱤ ᱪᱚᱨᱚᱠ, ᱠᱷᱩᱱᱴᱟᱹ ᱠᱟᱪᱷᱟ ᱠᱟᱪᱷᱤ ᱨᱮᱜᱮ ᱢᱮᱱᱟᱜᱼᱟ, ᱩᱫᱽᱲᱟ ᱠᱷᱩᱱᱴᱟᱹ ᱠᱟᱪᱷᱟ ᱠᱟᱪᱷᱤ᱾ ᱟᱨ ᱥᱮᱛᱟᱜ ᱠᱷᱚᱱ ᱵᱮᱨᱮᱫ ᱠᱟᱛᱮ ᱚᱲᱟᱜ ᱨᱮᱢᱟ ᱵᱚᱸᱜᱟᱜ ᱠᱟᱱ ᱛᱟᱦᱮᱸᱫ, ᱛᱚ ᱚᱱᱟ ᱵᱚᱸᱜᱟ ᱨᱮᱱᱟᱜ ᱵᱷᱤᱰᱤᱭᱳ ᱢᱟ ᱧᱮᱞ ᱠᱮᱜᱼᱟ ᱯᱮ᱾ ᱟᱨ ᱱᱤᱛᱚᱜ ᱠᱟᱹᱴᱤᱡ ᱪᱩᱞᱩᱝ ᱛᱤᱨᱮ ᱴᱟᱭᱤᱢ ᱧᱟᱢ ᱟᱠᱟᱫ ᱞᱮ, ᱛᱚ ᱪᱟᱞᱟᱜ ᱠᱟᱱᱟᱞᱮ ᱠᱟᱹᱴᱤᱡ ᱪᱩᱞᱩᱝ ᱪᱮᱰᱮ ᱰᱩᱝᱨᱤ ᱢᱮᱱᱟᱜᱼᱟ, ᱚᱸᱰᱮ ᱜᱮ ᱪᱟᱞᱟᱜ ᱠᱟᱱᱟᱞᱮ᱾ ᱟᱨ ᱮᱭ ᱡᱮ ᱥᱟᱶᱛᱮ ᱚᱠᱚᱭ ᱠᱚ ᱢᱮᱱᱟᱜ ᱯᱮᱭᱟ, ᱱᱩᱭ ᱫᱚ ᱦᱩᱭᱩᱜ ᱠᱟᱱᱟᱭ ᱵᱚᱱ ᱯᱳ ᱠᱟᱱᱟᱭ, ᱢᱟᱱᱮ ᱫᱤᱫᱤ, ᱦᱳᱭ, ᱢᱟᱱᱮ ᱫᱤᱫᱤ ᱠᱚᱲᱟ ᱜᱤᱫᱽᱨᱟᱹ ᱠᱟᱱᱟᱭ᱾ ᱟᱨ ᱱᱩᱭ ᱫᱚ ᱵᱷᱟᱭ ᱠᱟᱱᱟᱭ, ᱩᱱᱤ ᱢᱟ ᱪᱤᱱᱦᱟᱹᱣ ᱠᱟᱫᱮᱭᱟ ᱯᱮ᱾ ᱟᱨ ᱦᱟᱹᱱᱤ ᱥᱟᱭᱤᱰ ᱨᱮ ᱢᱤᱫᱴᱟᱝ ᱠᱩᱝᱠᱤ ᱢᱮᱱᱟᱭᱟ᱾ ᱛᱚ ᱟᱞᱮ ᱡᱷᱚᱛᱚ ᱦᱚᱲ ᱛᱮ, ᱦᱳᱭ, ᱦᱳᱭ, ᱢᱤᱫᱴᱟᱝ ᱠᱩᱝᱠᱤ᱾ ᱛᱚ ᱱᱤᱛᱚᱜ, ᱟᱨᱮ, ᱱᱤᱛᱚᱜ ᱪᱟᱞᱟᱜ ᱦᱩᱭᱩᱜ ᱠᱟᱱᱟ ᱥᱟᱢᱟᱝ ᱥᱮᱱ᱾ ᱛᱚ ᱧᱮᱞ ᱛᱟᱵᱚᱱ ᱯᱮ, ᱠᱟᱹᱴᱤᱡ ᱠᱟᱹᱴᱤᱡ ᱫᱮᱠᱷᱟᱭ ᱯᱮ᱾ ᱱᱚᱰᱮ ᱞᱳᱠᱮᱥᱚᱱ ᱟᱹᱰᱤ ᱪᱚᱨᱚᱠ ᱜᱮᱭᱟ᱾ ᱟᱨ ᱟᱸᱡᱚᱢ ᱟᱠᱟᱫᱟᱹᱧ ᱱᱟᱠᱤ ᱱᱚᱣᱟ ᱪᱮᱛᱟᱱ ᱨᱮ, ᱢᱟᱱᱮ ᱚᱱᱟ ᱡᱮ ᱰᱩᱝᱨᱤᱴᱟ ᱢᱮᱱᱟᱜᱼᱟ, ᱚᱸᱰᱮ ᱱᱟᱠᱤ ᱵᱟᱱᱟ ᱠᱚ ᱢᱮᱱᱟᱜᱼᱟ᱾ ᱱᱚᱰᱮ ᱦᱟᱹᱛᱤ ᱩᱱᱟᱹᱜᱴᱟ ᱢᱟᱱᱮ ᱵᱟᱠᱚ ᱦᱤᱡᱩᱜ ᱜᱮᱭᱟ, ᱢᱮᱱᱠᱷᱟᱱ ᱟᱹᱰᱤᱜᱟᱱ ᱦᱤᱡᱩᱜ ᱜᱮᱭᱟ ᱚᱱᱟ ᱤᱭᱟᱹ ᱵᱟᱱᱟ᱾ ᱟᱨ ᱱᱚᱰᱮ ᱢᱟ ᱤᱭᱟᱹ ᱠᱚ ᱢᱮᱱᱟᱜᱼᱟ, ᱫᱟᱜ ᱧᱩ ᱞᱟᱹᱜᱤᱫ ᱥᱟᱭᱤᱰ ᱨᱮ ᱫᱟᱜ ᱠᱚ ᱢᱮᱱᱟᱜᱼᱟ, ᱚᱱᱟ ᱠᱚ ᱧᱩ ᱞᱟᱹᱜᱤᱫ ᱦᱤᱡᱩᱜ ᱜᱮᱭᱟ᱾ ᱵᱚᱛᱚᱨ ᱵᱩᱡᱷᱟᱹᱜ ᱠᱟᱱᱟ, ᱵᱟᱴ ᱮᱰᱵᱷᱮᱧᱪᱟᱨ ᱫᱚ ᱫᱚᱨᱠᱟᱨ ᱜᱮᱭᱟ᱾ ᱛᱚ ᱪᱚᱞᱚ, ᱵᱚᱸᱜᱟ ᱚᱲᱟᱜ ᱨᱮ ᱦᱮᱡ ᱠᱟᱱᱟᱞᱮ, ᱚᱱᱠᱟ ᱪᱮᱫ ᱫᱚ ᱵᱟᱝ ᱦᱩᱭᱩᱜᱼᱟ, ᱡᱷᱚᱛᱚ ᱴᱷᱤᱠ ᱴᱷᱟᱠ ᱜᱮ ᱦᱩᱭᱩᱜᱼᱟ᱾ ᱛᱚ ᱪᱚᱞᱚ, ᱠᱟᱹᱴᱤᱡ ᱠᱟᱹᱴᱤᱡ ᱫᱮᱠᱷᱟᱭ ᱯᱮᱭᱟᱞᱮ ᱱᱟᱦᱟᱜ᱾ ᱱᱚᱣᱟ ᱦᱩᱭᱩᱜ ᱠᱟᱱᱟ ᱱᱤᱥᱟᱱᱤ, ᱡᱮ ᱚᱠᱚᱭ ᱠᱟᱪᱚ ᱵᱚᱞᱤ ᱠᱷᱮᱞ ᱜᱮᱭᱟ ᱠᱚ᱾ ᱱᱚᱜᱼᱚᱭ ᱱᱚᱝᱠᱟ ᱵᱮᱱᱰ᱾ ᱛᱚ ᱤᱧ ᱵᱟᱝ ᱠᱷᱮᱞ ᱟᱠᱟᱫᱟᱹᱧ, ᱛᱟᱣ ᱧᱮᱞ ᱯᱮ᱾ ᱟᱢ ᱫᱚ ᱱᱚᱜᱼᱚᱭ᱾ ᱪᱷᱤ᱾ ᱟᱫᱚ ᱱᱚᱣᱟ ᱫᱚ ᱛᱷᱚᱲᱤᱢ ᱠᱷᱮᱞᱟ, ᱠᱷᱮᱞᱟ ᱫᱚ ᱱᱚᱣᱟ᱾ ᱟᱨᱮ, ᱱᱚᱝᱠᱟ ᱛᱤ ᱫᱚᱦᱚᱭ ᱜᱮᱭᱟ ᱵᱚᱱ ᱥᱮ᱾ ᱛᱚ ᱱᱤᱛᱚᱜ ᱪᱟᱞᱟᱜ ᱠᱟᱱᱟᱞᱮ᱾ ᱥᱩᱴ ᱢᱟ ᱯᱞᱟᱱ ᱛᱟᱦᱮᱸ ᱞᱮᱱᱟ, ᱠᱤᱱᱛᱩ ᱚᱠᱟ ᱥᱮᱫ ᱠᱟᱱᱟ? ᱱᱚᱝᱠᱟ ᱛᱮ ᱥᱮ ᱚᱱᱠᱟ ᱛᱮ? ᱱᱚᱝᱠᱟ ᱥᱤᱫᱷᱟᱹ᱾ ᱚ ᱦᱚᱸ᱾ ᱥᱩᱴ ᱢᱟ ᱯᱞᱟᱱ ᱛᱟᱦᱮᱸ ᱞᱮᱱᱟ, ᱠᱤᱱᱛᱩ ᱵᱚᱫᱷᱚᱭ ᱵᱟᱞᱮ ᱥᱩᱴ ᱟᱞᱮ, ᱛᱟ ᱦᱚᱸ ᱠᱮᱢᱮᱨᱟ ᱵᱮᱜᱽ ᱫᱚ ᱥᱟᱵ ᱟᱠᱟᱫ ᱞᱮ᱾ ᱡᱮ ᱠᱟᱹᱴᱤᱡ ᱪᱩᱞᱩᱝ ᱡᱩᱫᱤ ᱚᱠᱛᱚ ᱧᱟᱢ ᱠᱷᱟᱱ ᱞᱮ, ᱪᱮᱫᱟᱜ ᱥᱮ ᱟᱹᱰᱤ ᱰᱮᱨᱤ ᱫᱚ ᱰᱮᱨᱤ ᱠᱟᱱᱟᱞᱮ᱾ ᱮᱠᱪᱩᱭᱮᱞᱤ ᱥᱮᱛᱟᱜ ᱨᱮᱜᱮ ᱯᱞᱟᱱ ᱛᱟᱦᱮᱸ ᱞᱮᱱᱟᱞᱮ, ᱠᱤᱱᱛᱩ ᱱᱩᱠᱩ ᱡᱷᱚᱛᱚ, ᱩᱱᱠᱩ ᱱᱚᱜᱼᱚᱭ ᱱᱩᱭ ᱵᱟᱭ ᱛᱩᱯᱩ ᱠᱟᱱᱟ, ᱚᱱᱮ ᱩᱵ ᱠᱚ ᱜᱩᱪᱷᱟᱹᱭᱮᱫᱼᱟ ᱱᱤᱛᱚᱜ᱾ ᱟᱨᱮ ᱵᱟᱝ ᱛᱩᱯᱩ᱾ ᱠᱷᱟᱹᱞᱤ ᱟᱞᱮ ᱠᱚᱲᱟ ᱦᱚᱯᱚᱱ ᱜᱮ ᱛᱩᱯᱩ ᱠᱟᱱᱟᱞᱮ, ᱱᱩᱠᱤᱱ ᱵᱟᱨᱭᱟ ᱠᱩᱝᱠᱤ ᱫᱚ ᱵᱟᱹᱠᱤᱱ ᱛᱩᱯᱩ ᱠᱟᱱᱟ᱾ ᱴᱷᱤᱠ ᱜᱮᱭᱟ, ᱛᱩᱯᱩ ᱞᱮᱱᱠᱷᱟᱱ ᱛᱚ ᱪᱟᱞᱟᱣ ᱠᱟᱛᱮ ᱱᱟᱜ ᱛᱩᱯᱩ ᱱᱟᱠᱤᱱ ᱦᱟᱸᱜ᱾ ᱚᱱᱟ ᱞᱟᱹᱭ ᱠᱮᱜᱼᱟ ᱠᱚ ᱡᱮ ᱞᱮᱴᱚᱜ ᱠᱟᱱᱟᱞᱮ, ᱛᱚ ᱟᱜᱮ ᱪᱟᱞᱟᱣ ᱞᱮᱜᱮ ᱵᱚᱱ᱾ ᱟᱨ ᱚᱲᱟᱜ ᱨᱮᱢᱟ ᱢᱟᱱᱟ ᱠᱟᱜᱼᱟ ᱠᱚ, ᱩᱠᱩ ᱩᱠᱩ ᱛᱮᱜᱮ ᱦᱮᱡ ᱟᱠᱟᱱᱟᱞᱮ᱾ ᱛᱚ ᱪᱚᱞᱚ ᱠᱟᱹᱴᱤᱡ ᱠᱟᱹᱴᱤᱡ ᱱᱚᱣᱟ ᱵᱞᱚᱜ ᱫᱚ ᱱᱚᱰᱮ ᱠᱷᱚᱱ ᱮᱛᱚᱦᱚᱵ ᱠᱮᱜᱼᱟ ᱞᱮ᱾ ᱦᱩᱰᱤᱧ ᱥᱟ ᱵᱞᱚᱜ ᱠᱟᱱᱟ ᱞᱮ, ᱪᱮᱫᱟᱜ ᱥᱮ ᱟᱹᱰᱤ ᱜᱟᱱ ᱯᱟᱨᱴ ᱵᱮᱱᱟᱜ ᱠᱟᱱᱟ ᱱᱚᱣᱟ ᱨᱮᱱᱟᱜ ᱥᱤᱨᱤᱡᱽ᱾ ᱛᱚ ᱱᱚᱣᱟ ᱫᱚ ᱦᱩᱰᱤᱧ ᱥᱟ ᱜᱮ ᱵᱞᱚᱜ ᱫᱚᱦᱚᱭᱟᱞᱤᱧ ᱱᱟᱦᱟᱜ᱾ ᱱᱚᱣᱟ ᱫᱚ ᱛᱚ ᱥᱩᱫᱷᱩ ᱛᱟᱦᱮᱱᱟ ᱱᱚᱣᱟ ᱪᱮᱬᱮ ᱰᱩᱝᱨᱤ ᱨᱮᱱᱟᱜ ᱜᱮ ᱵᱷᱤᱰᱤᱭᱳ᱾ ᱢᱤᱫᱴᱤᱡ ᱪᱮᱬᱮ ᱰᱩᱝᱨᱤ ᱞᱟᱹᱭ ᱜᱮᱭᱟ ᱠᱚ, ᱢᱤᱫᱴᱤᱡ ᱵᱩᱨᱩ, ᱦᱩᱰᱤᱧ ᱥᱟᱺᱦᱤᱡ ᱵᱩᱨᱩ, ᱚᱸᱰᱮ ᱢᱤᱫᱴᱤᱡ ᱢᱚᱱᱫᱤᱨ ᱠᱚ ᱢᱮᱱᱟᱜᱼᱟ᱾ ᱛᱚ ᱪᱟᱞᱟᱣ ᱠᱟᱛᱮ ᱧᱮᱞᱟᱵᱚᱱ᱾ ᱟᱨ ᱱᱩᱭ ᱜᱮ ᱟᱞᱮ ᱴᱩᱨ ᱜᱟᱭᱤᱰ ᱢᱮᱱᱟᱭ ᱞᱮ᱾ ᱟᱨ ᱪᱮᱫ ᱞᱟᱦᱟ ᱚᱠᱚᱭ ᱥᱟᱵ ᱟᱠᱟᱫ? ᱦᱟᱱᱮ ᱩᱱᱠᱩ ᱦᱤᱡᱩᱜ ᱠᱟᱱᱟ ᱠᱚ᱾ ᱩᱱᱠᱩ ᱜᱮᱝ ᱦᱤᱡᱩᱜ ᱠᱟᱱᱟ᱾ ᱦᱮᱸ, ᱩᱱᱠᱩ ᱟᱨᱚ᱾ ᱛᱟᱦᱞᱮ ᱩᱱᱠᱩ ᱥᱟᱶᱛᱮ ᱟᱨᱮ, ᱚᱱᱟ ᱯᱟᱠᱟ ᱨᱟᱥᱛᱟ ᱢᱮᱱᱟᱜᱼᱟ ᱥᱮ? ᱦᱮᱸ᱾ ᱵᱷᱩᱞ ᱛᱮ ᱦᱮᱡ ᱠᱟᱱᱟ ᱵᱚᱱ ᱚᱱᱛᱮ ᱨᱮᱜᱮ᱾ ᱦᱮᱸ᱾ ᱚᱱᱟ ᱯᱟᱠᱟ ᱨᱟᱥᱛᱟ ᱢᱮᱱᱟᱜᱼᱟ᱾ ᱱᱩᱭ ᱟᱞᱮ ᱴᱩᱨ ᱜᱟᱭᱤᱰ ᱛᱟᱞᱮ, ᱟᱨ ᱩᱱᱤ ᱜᱮ ᱵᱟᱭ ᱵᱟᱰᱟᱭᱟ ᱡᱮ ᱚᱠᱟ ᱥᱮᱱ ᱪᱟᱞᱟᱜᱼᱟᱭ᱾ ᱦᱮᱞᱳ, ᱚᱱᱛᱮ ᱠᱷᱚᱱ ᱫᱟᱫᱟ ᱛᱟᱠᱚ ᱦᱤᱡᱩᱜ ᱠᱟᱱᱟ ᱠᱚ, ᱧᱮᱞ ᱧᱟᱢ ᱠᱚᱣᱟ᱾ ᱦᱮᱸ, ᱦᱳᱭ, ᱦᱳᱭ᱾ ᱱᱚᱣᱟ ᱥᱟᱭᱤᱰ ᱫᱚ ᱵᱟᱝ, ᱱᱚᱣᱟ ᱥᱟᱭᱤᱰ ᱛᱮ ᱪᱟᱞᱟᱜ ᱠᱟᱱᱟ, ᱦᱟᱱᱟ ᱥᱟᱭᱤᱰ ᱛᱮ, ᱦᱟᱱᱟ ᱦᱟᱸᱰᱮ᱾ ᱦᱟᱸᱰᱮ ᱪᱟᱞᱟᱜ ᱦᱩᱭᱩᱜᱼᱟ᱾ ᱚᱱᱟ ᱟᱵᱚ ᱪᱟᱞᱟᱣ ᱮᱱ ᱫᱚᱵᱚ ᱚᱱᱟ᱾ ᱪᱟᱞᱟᱜ ᱫᱚ ᱟᱫᱚ ᱱᱚᱝᱠᱟ ᱛᱮᱢ ᱪᱟᱞᱟᱜᱼᱟ, ᱱᱚᱣᱟ ᱫᱚ ᱮᱵᱲᱳ ᱠᱷᱮᱵᱲᱳ ᱜᱮᱭᱟ, ᱦᱟᱱᱟ ᱫᱚ ᱥᱚᱡᱟ ᱛᱮᱢ ᱪᱟᱞᱟᱜ ᱛᱟᱵᱚᱱᱟ᱾ ᱦᱟᱹᱱᱠᱩ ᱟᱨᱚ ᱫᱟᱫᱟ ᱦᱚᱸ ᱛᱟᱠᱚ᱾ ᱟᱨᱮ ᱱᱚᱰᱮ ᱫᱚ ᱵᱟᱝ᱾ ᱦᱟᱱᱮ ᱚᱱᱟ ᱵᱩᱨᱩ ᱡᱮ ᱧᱮᱞᱚᱜ ᱠᱟᱱ ᱫᱚ ᱚᱱᱟ ᱢᱚᱱᱫᱤᱨ ᱴᱟ᱾ ᱦᱮᱸ? ᱚᱱᱠᱟ ᱛᱮ ᱨᱟᱥᱛᱟ ᱢᱮᱱᱟᱜᱼᱟ, ᱚᱱᱠᱟ ᱛᱮ ᱢᱮᱱᱟᱜᱼᱟ᱾ ᱱᱩᱭ ᱫᱚ ᱠᱩᱝᱠᱤ ᱜᱮᱭᱟᱭ, ᱱᱩᱭ ᱫᱚ᱾ ᱟᱨᱮ ᱧᱮᱞ ᱞᱮ ᱟᱢ ᱵᱟᱲᱟᱭᱟᱢ? ᱤᱧ ᱵᱟᱲᱟᱭᱟᱹᱧ᱾ ᱚᱸᱰᱮ ᱫᱩᱣᱟᱹᱨ ᱢᱮᱱᱟᱜᱼᱟ, ᱥᱤᱲᱤ ᱢᱮᱱᱟᱜᱼᱟ ᱚᱸᱰᱮ᱾ ᱮᱭ, ᱥᱤᱲᱤ ᱢᱮᱱᱟᱜᱼᱟ, ᱥᱤᱲᱤ ᱥᱮᱱ ᱠᱟᱛᱮ ᱥᱮᱱᱚᱜ ᱟᱵᱚᱱ᱾ ᱞᱟᱸᱜᱟᱜ ᱟᱯᱮ ᱵᱟᱠᱷᱟᱱ᱾ ᱦᱳᱭ᱾ ᱟᱨᱮ, ᱱᱩᱠᱩ ᱫᱚ ᱡᱚᱛᱚ ᱦᱟᱱᱛᱮ ᱠᱷᱚᱱ ᱟᱬᱜᱚᱱᱟᱵᱚᱱ᱾ ᱡᱚᱛᱚ ᱢᱩᱴᱠᱤ ᱜᱮᱭᱟ ᱠᱚ, ᱵᱟᱠᱚ ᱫᱟᱲᱮᱭᱟᱜᱼᱟ ᱠᱚ, ᱫᱷᱚᱸᱥᱮᱜᱼᱟ ᱠᱚ ᱱᱟᱦᱟᱜ᱾ ᱥᱟᱜᱽᱨᱟᱢ ᱩᱱᱤ ᱧᱮᱞ ᱛᱟᱵᱚᱱ ᱯᱮ, ᱩᱱᱤ ᱪᱮᱫ ᱞᱮᱠᱟ ᱫᱟᱲᱮᱭᱟᱜ ᱠᱟᱱᱟ, ᱟᱹᱞᱤᱧ ᱫᱚ ᱪᱮᱫ ᱦᱚᱸ ᱵᱟᱝ ᱠᱟᱱᱟ᱾ ᱩᱱᱤ ᱫᱚ ᱢᱚᱴᱟ ᱜᱮᱭᱟᱭ, ᱠᱤᱱᱛᱩ ᱯᱷᱤᱴ ᱜᱮᱭᱟᱭ᱾ ᱟᱢ ᱫᱚ ᱢᱚᱴᱟ ᱜᱮᱭᱟᱢ, ᱯᱩᱨᱟᱹ ᱚᱱᱯᱷᱤᱴ ᱜᱮᱭᱟᱢ᱾ ᱵᱟᱨᱭᱟ ᱵᱷᱤᱛᱨᱤ ᱯᱷᱚᱨᱚᱠ ᱢᱮᱱᱟᱜᱼᱟ᱾ ᱛᱚ ᱟᱨᱚ ᱡᱚᱭᱮᱱ ᱠᱮᱭᱟ ᱠᱚ ᱟᱹᱰᱤ ᱜᱟᱱ ᱦᱚᱲ, ᱟᱨᱚ ᱯᱮ ᱦᱚᱲ ᱯᱮᱭᱟ ᱦᱮᱡ ᱱᱟᱠᱚ᱾ ᱤᱱᱴᱨᱳᱰᱟᱠᱥᱚᱱ ᱫᱚ ᱮᱢᱟ ᱠᱚᱢᱮ᱾ ᱦᱳᱭ, ᱢᱟᱨᱟᱝ ᱫᱟᱫᱟ, ᱦᱩᱰᱤᱧ ᱫᱟᱫᱟ, ᱟᱨ ᱩᱱᱤ ᱫᱚ ᱦᱩᱭᱩᱜ ᱠᱟᱱᱟ ᱵᱷᱟᱭ᱾ ᱠᱤᱱᱛᱩ ᱩᱱᱤ ᱜᱮ ᱡᱷᱚᱛᱚ ᱠᱷᱚᱱ ᱢᱟᱨᱟᱝ ᱫᱟᱫᱟ ᱞᱮᱠᱟ ᱧᱮᱞᱚᱜ ᱠᱟᱱᱟᱭ᱾ ᱩᱱᱤ ᱫᱚ ᱠᱟᱠᱟ᱾ ᱩᱱᱤ ᱫᱚ ᱵᱟᱵᱟ ᱠᱟᱱ ᱛᱟᱞᱮᱭᱟ, ᱵᱟᱵᱟ᱾ ᱦᱟᱲᱟᱢ ᱠᱟᱱ ᱛᱟᱞᱮᱭᱟ᱾ ᱛᱚ ᱪᱚᱞᱚ, ᱟᱨ ᱧᱮᱞ ᱪᱟᱞᱟᱣ ᱞᱮᱜᱮ ᱵᱚᱱ᱾ ᱪᱚᱨᱚᱠ ᱧᱮᱞᱚᱜ ᱠᱟᱱᱟ ᱯᱩᱨᱟᱹ᱾ ᱦᱳᱭ᱾ ᱵᱤᱨ᱾ ᱚᱠᱚᱭᱟᱜ ᱚᱲᱟᱜ ᱵᱷᱤᱛᱤᱨ ᱛᱮ ᱵᱚᱞᱚᱭᱮᱱᱟ ᱵᱚᱱ, ᱚᱠᱚᱭ ᱦᱚᱸ ᱵᱟᱠᱚ ᱵᱟᱲᱟᱭᱟᱠᱚ᱾ ᱚᱠᱚᱭ ᱦᱚᱸ ᱵᱟᱠᱚ ᱵᱟᱲᱟᱭᱟᱠᱚ᱾ ᱞᱟᱦᱟᱛᱮ, ᱞᱟᱦᱟᱛᱮ᱾ ᱞᱟᱦᱟᱛᱮ ᱦᱟᱱᱟ ᱠᱟᱛᱮ ᱮᱭ, ᱚᱠᱚᱭ ᱦᱚᱸ ᱵᱟᱠᱚ ᱵᱟᱲᱟᱭᱟ ᱯᱮ᱾ ᱵᱟᱵᱟ, ᱤᱧᱟᱹᱜ ᱠᱟᱛᱷᱟ ᱵᱟᱯᱮ ᱟᱸᱡᱚᱢ ᱮᱫᱟ? ᱮᱭ, ᱢᱟᱹᱭᱟᱜ ᱠᱟᱛᱷᱟ ᱜᱮ ᱟᱸᱡᱚᱢ ᱟᱵᱚᱱ, ᱪᱚᱞᱚ᱾ ᱦᱳᱭ᱾ ᱡᱷᱚᱛᱚ ᱚᱠᱚᱭ ᱦᱚᱸ ᱵᱟᱠᱚ ᱵᱟᱲᱟᱭᱟᱠᱚ, ᱢᱟᱱᱮ ᱡᱷᱚᱛᱚ ᱦᱚᱨ ᱟᱫ ᱟᱠᱟᱱᱟ ᱠᱚ᱾ ᱦᱳᱭ, ᱟᱬᱜᱚ ᱫᱚᱢ ᱫᱟᱲᱮᱭᱟᱜᱼᱟ, ᱫᱮᱡ ᱫᱚ ᱦᱟᱱᱟ ᱛᱮᱜᱮ ᱫᱮᱡᱚᱜ ᱢᱮᱥᱮ᱾ ᱚ, ᱟᱪᱪᱷᱟ᱾ ᱢᱤᱫᱴᱤᱡ ᱟᱞᱮ ᱞᱟᱹᱭ ᱜᱮᱭᱟ ᱠᱚ, ᱡᱮ ᱦᱚᱨ ᱟᱫ ᱞᱮᱠᱷᱟᱱ, ᱡᱚᱨᱭᱟ ᱞᱮᱠᱷᱟᱱ, ᱱᱚᱝᱠᱟ ᱤᱨᱪᱤ ᱞᱮᱠᱷᱟᱱ ᱦᱚᱨ ᱩᱭᱦᱟᱹᱨ ᱜᱮᱭᱟ᱾ ᱟᱯᱮ ᱡᱷᱚᱛᱚ ᱟᱫ ᱟᱠᱟᱱᱟ ᱯᱮ ᱜᱮ ᱵᱷᱩᱛ ᱨᱮ? ᱟᱫ ᱫᱚ ᱵᱟᱝ, ᱱᱚᱣᱟ ᱫᱚ ᱦᱩᱭᱩᱜ ᱠᱟᱱᱟ ᱠᱚᱱᱯᱷᱤᱭᱩᱡᱚᱱ, ᱰᱷᱮᱨ ᱨᱟᱥᱛᱟ ᱠᱷᱟᱹᱛᱤᱨ᱾ ᱦᱟᱱᱛᱮ ᱪᱚᱞᱚ, ᱮᱵᱟᱨ ᱢᱟᱹᱭ ᱫᱮᱠᱷᱟᱣ ᱵᱚᱱᱟᱭ ᱱᱟ᱾ ᱱᱤᱛᱚᱜ ᱦᱟᱱᱟ ᱨᱟᱥᱛᱟ ᱛᱮᱜᱮ ᱪᱚ, ᱚᱠᱟ ᱨᱟᱥᱛᱟᱧ ᱞᱟᱹᱭ? ᱞᱟᱹᱭᱟ, ᱚᱱᱛᱮ ᱦᱳᱭ, ᱚᱠᱟ ᱵᱟᱰᱟᱭ ᱜᱮᱭᱟᱵᱚᱱ ᱚᱱᱟ ᱛᱮᱜᱮ ᱪᱚᱞᱚ᱾ ᱞᱟᱹᱭ ᱤᱧ ᱚᱱᱟ ᱛᱮᱜᱮ ᱪᱚ, ᱟᱨ ᱥᱤᱲᱤ ᱠᱚ ᱢᱮᱱᱟᱜᱼᱟ, ᱵᱮᱥ ᱢᱮᱱᱟᱜᱼᱟ᱾ ᱛᱟᱦᱞᱮ ᱤᱱᱟᱹ ᱫᱷᱟᱹᱵᱤᱡ ᱫᱚ ᱪᱮᱫᱟᱜ ᱡᱳᱥ ᱨᱮ ᱦᱮᱡ ᱞᱮᱱᱟ ᱵᱚᱱ? ᱟᱨ ᱩᱱᱤ ᱞᱟᱦᱟ ᱥᱟᱵ ᱠᱮᱜᱼᱟᱭ ᱛᱚ, ᱟᱫᱚ ᱴᱷᱤᱠ ᱜᱮᱭᱟ, ᱪᱚᱞᱚ᱾ ᱦᱟᱸᱰᱮ ᱩᱯᱟᱹᱞ ᱵᱟᱦᱟ ᱟᱹᱰᱤ ᱪᱚᱨᱚᱠ ᱵᱟᱦᱟ ᱟᱠᱟᱱᱟ᱾ ᱛᱚ ᱪᱚᱞᱚ, ᱦᱚᱨ ᱢᱟ ᱟᱫ ᱠᱮᱜᱼᱟ ᱞᱮ ᱯᱨᱚᱛᱷᱚᱢ ᱨᱮᱜᱮ᱾ ᱞᱟᱹᱭᱮᱫ ᱛᱟᱦᱮᱱᱟᱹᱧ, ᱤᱧ ᱪᱮᱫ ᱢᱤᱫᱴᱤᱡ ᱞᱟᱹᱭ ᱦᱤᱲᱤᱧ ᱠᱤᱫᱤᱧᱟ᱾ ᱪᱚᱞᱚ, ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ᱾ ᱠᱚᱱᱯᱷᱤᱭᱩᱡᱽ ᱦᱚᱪᱚ ᱠᱤᱫᱤᱧᱟ ᱠᱚ, ᱤᱧ ᱪᱮᱫ ᱢᱤᱫᱴᱤᱡ ᱞᱟᱹᱭᱮᱫ ᱛᱟᱦᱮᱱᱟᱹᱧ᱾ ᱛᱚ ᱟᱞᱮ ᱢᱟ ᱦᱚᱨ ᱠᱚ ᱟᱫ ᱠᱮᱜᱼᱟ ᱞᱮ ᱟᱨ ᱨᱚᱲ ᱠᱚ ᱦᱤᱲᱤᱧ ᱦᱚᱪᱚ ᱠᱤᱫᱤᱧᱟ ᱠᱚ᱾ ᱮᱠᱷᱚᱱᱳ ᱟᱹᱰᱤ ᱜᱟᱱ ᱵᱟᱹᱠᱤ ᱢᱮᱱᱟᱜ ᱜᱮᱭᱟ, ᱧᱮᱞ ᱫᱟᱲᱮᱭᱟᱜ ᱯᱮ ᱱᱟᱦᱟᱜ᱾ ᱦᱳᱭ᱾ ᱛᱟᱞᱟ ᱛᱟᱞᱟ ᱨᱮ ᱫᱮᱠᱷᱟᱭ ᱯᱮ ᱟᱞᱮ᱾ ᱛᱚ ᱯᱷᱟᱭᱱᱟᱞᱤ ᱦᱚᱨ ᱠᱚ ᱯᱟᱸᱡᱟ ᱧᱟᱢ ᱟᱠᱟᱫ ᱠᱚ, ᱩᱱᱠᱤᱱ ᱵᱟᱨᱭᱟ ᱴᱩᱨ ᱜᱟᱭᱤᱰ ᱵᱮᱱᱟᱣ ᱠᱟᱱᱟ ᱠᱤᱱ᱾ ᱟᱨ ᱱᱚᱰᱮ ᱠᱷᱚᱱ ᱜᱮ ᱮᱛᱚᱦᱚᱵ ᱮᱫᱟ ᱠᱚ ᱞᱟᱹᱭᱮᱫᱼᱟ ᱠᱚ᱾ ᱛᱚ ᱞᱳᱠᱮᱥᱚᱱ ᱟᱹᱰᱤ ᱪᱚᱨᱚᱠ ᱞᱳᱠᱮᱥᱚᱱ ᱱᱚᱣᱟ ᱫᱷᱟᱨᱮ᱾ ᱚᱸᱰᱮ ᱧᱮᱞ ᱯᱮ, ᱦᱟᱹᱠᱩ ᱠᱚ ᱥᱟᱵ ᱞᱟᱹᱜᱤᱫ ᱯᱩᱨᱟᱹ ᱵᱮᱵᱚᱥᱛᱷᱟ ᱟᱠᱟᱫ ᱠᱚ, ᱠᱤᱱᱛᱩ ᱱᱤᱛᱚᱜ ᱫᱟᱜ ᱵᱟᱹᱪᱩᱜ ᱠᱷᱟᱹᱛᱤᱨ ᱛᱮᱜᱮ ᱵᱟᱝ ᱯᱟᱸᱡᱟ ᱧᱟᱢᱚᱜ ᱠᱟᱱᱟ᱾ ᱛᱚ ᱪᱚᱞᱚ ᱪᱟᱞᱟᱜ ᱞᱟᱹᱜᱤᱫ ᱵᱚᱱ ᱠᱤᱪᱷᱤ ᱢᱟᱲᱟᱝ ᱨᱮ ᱟᱨ ᱠᱤᱪᱷᱤ ᱛᱟᱭᱱᱚᱢ ᱨᱮ᱾ ᱦᱳᱭ, ᱫᱟᱫᱟ ᱴᱷᱤᱠ ᱞᱟᱹᱭᱟ ᱠᱤᱱ᱾ ᱟᱪᱪᱷᱟ, ᱪᱚᱞᱚ ᱵᱚᱱ ᱪᱟᱞᱟᱜ ᱠᱟᱱ ᱜᱮᱭᱟ ᱦᱟᱸᱜ᱾ ᱳᱭ ᱡᱮ ᱜᱮᱴ, ᱜᱮᱴ᱾ ᱫᱮᱠᱷᱤ, ᱟᱢ ᱯᱟᱲᱦᱟᱣ ᱛᱟᱞᱟᱝ ᱢᱮᱥᱮ, ᱤᱱᱟᱹ ᱠᱚ ᱪᱮᱫ ᱦᱚᱪᱚ ᱟᱠᱟᱫ ᱢᱤᱧ᱾ ᱵᱟᱹᱞᱤ ᱡᱚᱲᱟ, ᱛᱟᱭ ᱛᱚ? ᱦᱮᱸ᱾ ᱛᱟᱨᱯᱚᱨᱮ ᱮᱴᱟ ᱟᱥᱨᱚᱢᱚ᱾ ᱴᱷᱤᱠ ᱯᱟᱲᱦᱟᱣ ᱠᱟᱜ ᱟᱢ᱾ ᱴᱷᱤᱠ ᱞᱟᱹᱭ ᱠᱮᱫᱟ? ᱦᱳᱭ᱾ ᱪᱮᱫ ᱫᱟᱫᱟ? ᱱᱚᱣᱟ ᱫᱚ ᱪᱮᱫ ᱠᱟᱱᱟ? ᱮᱭ, ᱟᱨ ᱚᱸᱰᱮ ᱢᱚᱱᱫᱤᱨ ᱢᱤᱫᱴᱟᱝ ᱢᱮᱱᱟᱜᱼᱟ ᱥᱟᱭᱤᱰ ᱨᱮ᱾ ᱟᱢᱟᱜ ᱥᱯᱮᱥ ᱡᱮᱛᱠᱤ ᱢᱮᱱᱟᱜᱼᱟ, ᱢᱟᱛᱨᱚ 2 ᱜᱷᱚᱱᱴᱟ ᱪᱟᱹᱞᱩᱜᱼᱟ ᱴᱳᱴᱟᱞ ᱨᱮ ᱥᱩᱴᱤᱝ᱾ ᱥᱯᱮᱥ ᱢᱟᱱᱮ ᱳᱭ ᱵᱚᱱᱫᱚ ᱢᱮ, ᱵᱚᱱᱫᱚ ᱢᱮ, ᱵᱚᱱᱫᱚ ᱢᱮ, ᱵᱚᱱᱫᱚ ᱢᱮ᱾ ᱴᱩᱨ ᱜᱟᱭᱤᱰ ᱜᱮ ᱵᱟᱨᱭᱟ ᱞᱟᱸᱜᱟ ᱟᱠᱟᱱᱟ ᱠᱤᱱ, ᱟᱞᱮ ᱫᱚ ᱯᱩᱨᱟᱹ ᱯᱷᱤᱴ ᱢᱮᱱᱟᱜ ᱞᱮᱭᱟ᱾ ᱞᱟᱸᱜᱟ ᱫᱚ ᱵᱟᱝ᱾ ᱱᱩᱠᱩ ᱫᱮᱡᱚᱜ ᱠᱟᱱᱟ ᱠᱚ ᱦᱟᱹᱱᱠᱩ᱾ ᱟᱨ ᱤᱧ ᱫᱚ ᱢᱳᱫᱤ᱾ ᱪᱟᱞᱟᱣ ᱞᱮᱜᱮ ᱞᱮ, ᱤᱧ ᱫᱚ ᱞᱟᱸᱜᱟ ᱟᱠᱟᱱᱟᱹᱧ᱾ ᱟᱵᱟᱨ ᱦᱤᱡᱩᱜ ᱤᱧ᱾ ᱦᱮᱸ, ᱱᱚᱣᱟ ᱫᱚ ᱢᱚᱱᱫᱤᱨ ᱢᱤᱫᱴᱤᱡ ᱦᱩᱰᱤᱧ ᱥᱟ, ᱠᱤᱱᱛᱩ ᱵᱚᱸᱜᱟ ᱠᱚ ᱵᱟᱠᱚ ᱦᱤᱡᱩᱜ ᱠᱟᱱᱟ ᱠᱚ᱾ ᱱᱚᱰᱮ ᱫᱚ ᱩᱱᱠᱩ ᱵᱟᱵᱟᱡᱤ ᱢᱮᱱᱟᱜ ᱠᱚᱫᱚ᱾ ᱚ ᱦᱚ ᱦᱚ᱾ ᱯᱨᱟᱭᱢᱟᱨᱤ᱾ ᱛᱚ᱾ ᱵᱟᱱᱟᱨ ᱜᱤᱧ ᱩᱰᱩᱠᱟ᱾ ᱱᱚᱨᱢᱟᱞ, ᱱᱚᱨᱢᱟᱞ᱾ ᱱᱚᱨᱢᱟᱞ ᱚᱰᱚᱠ ᱢᱮ, ᱵᱮᱠᱜᱨᱟᱣᱩᱱᱰ ᱠᱚ ᱦᱤᱡᱩᱜᱼᱟ᱾ ᱟᱹᱰᱤ ᱪᱚᱨᱚᱠ ᱧᱮᱞᱚᱜ ᱠᱟᱱᱟ᱾ ᱵᱟᱵᱟ, ᱦᱩᱰᱤᱧ ᱥᱟᱺᱦᱤᱡ, ᱦᱩᱰᱤᱧ ᱥᱟᱺᱦᱤᱡ ᱠᱤᱱᱛᱩ ᱟᱹᱰᱤ ᱪᱚᱨᱚᱠ᱾ ᱦᱟᱱᱮ ᱥᱟᱺᱜᱤᱧ ᱥᱟᱺᱜᱤᱧ ᱫᱷᱟᱹᱵᱤᱡ ᱧᱮᱞᱚᱜ ᱠᱟᱱᱟ᱾ ᱟᱭᱩ, ᱱᱚᱜᱼᱚᱭ ᱱᱩᱭ ᱠᱩᱝᱠᱤ ᱱᱚᱝᱠᱟᱛᱮ ᱟᱹᱜᱩᱭᱮᱫ ᱠᱚ ᱛᱟᱦᱮᱱᱟ, ᱢᱟᱱᱮ ᱟᱞᱮ, ᱟᱨ ᱢᱤᱫ ᱡᱟᱭᱜᱟ ᱟᱞᱮ ᱱᱟᱜᱟᱞᱮᱱᱰ ᱨᱮ ᱚᱸᱰᱮ ᱠᱷᱚᱱ ᱧᱮᱞ ᱛᱟᱵᱚᱱ ᱯᱮ᱾ ᱱᱩᱱᱤ, ᱱᱩᱱᱤ᱾ ᱤᱧ ᱫᱚ ᱵᱟᱹᱧ ᱭᱟ, ᱦᱟᱲᱟᱢ ᱦᱚᱲ ᱪᱮᱫᱟᱜ ᱜᱚᱡ ᱦᱚᱪᱚᱭᱮᱫ ᱠᱚᱣᱟ? ᱦᱟᱱᱛᱮ ᱨᱮ ᱧᱮᱞᱚᱜ ᱠᱟᱱᱟ, ᱟᱨ ᱢᱤᱫᱴᱟᱝ ᱵᱩᱨᱩ ᱧᱮᱞ ᱛᱟᱵᱚᱱ ᱯᱮ ᱦᱟᱱᱛᱮ ᱨᱮ᱾ ᱚᱱᱟ ᱫᱚ ᱟᱨᱚ ᱢᱚᱡᱟ ᱛᱟ᱾ ᱟᱨ ᱦᱟᱸᱰᱮ ᱦᱚᱸ ᱢᱚᱱᱫᱤᱨ ᱫᱚᱦᱚ ᱠᱟᱜ ᱠᱚᱣᱟ᱾ ᱦᱟᱱᱮ ᱫᱟᱜ ᱥᱟᱢᱟᱝ ᱨᱮ ᱧᱮᱞ ᱛᱟᱵᱚᱱ ᱯᱮ᱾ ᱦᱟᱹᱱᱤ ᱜᱟᱹᱱᱤ, ᱦᱳᱭ᱾ ᱚᱦᱚ, ᱱᱚᱰᱮ ᱠᱤᱪᱷᱩ ᱮᱢᱟᱨᱡᱮᱱᱥᱤ ᱞᱟᱹᱜᱤᱫ᱾ ᱱᱩᱭ ᱫᱚ ᱚᱞᱨᱮᱰᱤ ᱧᱩ ᱦᱩᱭ ᱟᱠᱟᱫ ᱱᱚᱰᱮ ᱫᱟᱜ᱾ ᱱᱤᱛᱚᱜ ᱜᱮ ᱧᱩ ᱠᱮᱜᱼᱟᱭ, ᱵᱟᱭ ᱫᱮᱠᱷᱟ ᱞᱮᱫ ᱞᱮᱭᱟ᱾ ᱚᱠᱟᱨᱮ ᱜᱟᱹᱲᱤ? ᱚᱱᱟ ᱫᱟᱨᱮ ᱨᱮ᱾ ᱮᱭ, ᱦᱟᱹᱱᱤ, ᱟᱢᱤᱡ ᱵᱷᱟᱭ᱾ ᱫᱩ, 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 ᱵᱷᱟᱭ᱾ ᱟᱢᱤᱡ ᱵᱷᱟᱭ ᱠᱟᱱᱟ᱾ ᱟᱢᱤᱡ ᱵᱷᱟᱭ ᱠᱟᱱᱟ, ᱤᱧᱤᱡ ᱵᱷᱟᱭ ᱠᱚᱫᱚ ᱵᱟᱝ ᱠᱟᱱᱟ᱾ ᱚᱠᱟᱭᱮᱱᱟ? ᱟᱪᱪᱷᱟ, ᱟᱢᱟᱜ ᱤᱨᱤᱞ ᱠᱚᱲᱟ, ᱡᱟ, ᱫᱩ᱾ ᱚ, ᱦᱟᱹᱱᱤ᱾ ᱛᱚ ᱧᱮᱞ ᱠᱮᱜᱼᱟ ᱯᱮ, ᱯᱷᱟᱭᱱᱟᱞᱤ ᱱᱚᱣᱟ ᱰᱩᱝᱨᱤ ᱨᱮ ᱥᱮᱴᱮᱨ ᱦᱩᱭ ᱠᱟᱱᱟᱞᱮ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱨᱮ ᱯᱩᱨᱟᱹ ᱫᱟᱜ ᱡᱚᱢᱟ ᱠᱟᱱᱟ᱾ ᱟᱨ ᱱᱚᱱᱛᱮ ᱨᱮ ᱡᱷᱚᱛᱚ ᱯᱷᱳᱴᱳ ᱠᱚ ᱥᱩᱴ ᱮᱜᱼᱟ ᱠᱚ, ᱧᱮᱞ ᱫᱟᱲᱮᱭᱟᱜ ᱠᱟᱱᱟ ᱯᱮ᱾ ᱟᱨ ᱥᱟᱶᱛᱮ ᱥᱟᱢᱟᱝ ᱨᱮ ᱢᱤᱫᱴᱮᱱ ᱢᱚᱱᱫᱤᱨ ᱢᱮᱱᱟᱜᱼᱟ, ᱟᱹᱰᱤ ᱪᱚᱨᱚᱠ ᱢᱟᱱᱮ ᱞᱳᱠᱮᱥᱚᱱ ᱧᱮᱞᱚᱜ ᱠᱟᱱᱟ᱾ ᱚᱠᱚᱭ? ᱯᱷᱟᱭᱱᱟᱞᱤ ᱥᱮᱴᱮᱨ ᱠᱟᱱᱟᱞᱮ᱾ ᱢᱚᱥᱛ ᱦᱩᱭᱩᱜ ᱞᱟᱹᱜᱤᱫ ᱱᱟᱦᱟᱜ᱾ Wakanda forever. ᱢᱚᱡᱟ ᱥᱮ? ᱯᱩᱨᱟᱹ ᱫᱟᱬᱟᱱ ᱟᱹᱜᱩ ᱠᱟᱫᱮᱭᱟᱹᱧ ᱯᱩᱨᱟᱹ᱾ ᱱᱚᱣᱟ ᱫᱚ ᱟᱞᱮ ᱢᱟᱢᱟ ᱚᱲᱟᱜ᱾ ᱱᱚᱰᱮ ᱟᱹᱰᱤ ᱪᱚᱨᱚᱠ ᱪᱚᱨᱚᱠ ᱞᱳᱠᱮᱥᱚᱱ ᱟᱨᱚ ᱢᱮᱱᱟᱜᱼᱟ, ᱵᱟᱝ ᱪᱟᱞᱟᱣ ᱜᱟᱱᱚᱜ ᱠᱟᱱᱟ᱾ ᱰᱩᱵᱩᱡᱚᱜ ᱠᱟᱱᱟ? ᱟᱨ ᱱᱩᱭ ᱫᱚ ᱱᱚᱰᱮ ᱪᱤᱠᱟᱹᱜᱼᱟᱭ? ᱨᱤᱯᱷᱞᱮᱠᱥᱚᱱ ᱧᱟᱢᱚᱜ ᱠᱟᱱᱟ᱾ ᱚᱱᱟᱜᱮ᱾ ᱨᱤᱯᱷᱞᱮᱠᱥᱚᱱ ᱟᱛᱮ᱾ ᱚ, ᱨᱤᱞᱥ ᱵᱮᱱᱟᱣᱮᱜᱼᱟᱢ? ᱟᱨ ᱯᱩᱨᱟᱹᱴᱟ ᱧᱮᱞ ᱛᱟᱵᱚᱱ ᱯᱮ, ᱯᱩᱨᱟᱹ ᱮᱠᱫᱚᱢ ᱫᱷᱤᱨᱤ, ᱨᱚᱦᱚᱲ ᱨᱚᱦᱚᱲ ᱫᱷᱤᱨᱤ᱾ ᱟᱹᱰᱤ ᱪᱚᱨᱚᱠ ᱧᱮᱞᱚᱜ ᱠᱟᱱᱟ, ᱟᱹᱰᱤ ᱪᱚᱨᱚᱠ, ᱢᱟᱱᱮ ᱮᱛᱚ ᱪᱚᱨᱚᱠ᱾ ᱟᱨ ᱱᱩᱭ ᱧᱮᱞ ᱛᱟᱵᱚᱱ ᱯᱮ ᱱᱚᱰᱮ, ᱠᱟᱪᱷᱟ ᱦᱚᱨᱚᱜ ᱜᱮᱭᱟ ᱵᱷᱤᱰᱤᱭᱳ ᱞᱟᱹᱜᱤᱫ, ᱯᱷᱳᱴᱳ ᱞᱟᱹᱜᱤᱫ᱾ ᱟᱹᱰᱤ ᱪᱚᱨᱚᱠ ᱧᱮᱞᱚᱜ ᱠᱟᱱᱟ᱾ ᱤᱧ ᱢᱟᱱᱮ ᱪᱮᱫ ᱞᱟᱹᱭᱟᱹᱧ, ᱟᱨ ᱱᱚᱝᱠᱟ ᱢᱟ ᱛᱤᱥ ᱦᱚᱸ ᱵᱟᱝ ᱧᱮᱞ ᱜᱮᱭᱟᱹᱧ ᱥᱮ, ᱡᱚᱠᱷᱚᱱ ᱦᱤᱡᱩᱜ ᱜᱮᱭᱟᱹᱧ ᱛᱚᱠᱷᱚᱱ ᱪᱟᱞᱟᱜ ᱦᱚᱸ ᱵᱟᱝ ᱥᱟᱱᱟᱧ ᱜᱮᱭᱟ᱾ ᱮᱛᱚ ᱪᱚᱨᱚᱠ ᱧᱮᱞᱚᱜ ᱠᱟᱱᱟ᱾ ᱡᱩᱫᱤ ᱥᱩᱨ ᱨᱮ ᱛᱟᱦᱮᱸ ᱠᱚᱜᱼᱟ ᱞᱤᱧ, ᱛᱟᱦᱞᱮ ᱱᱚᱰᱮ ᱜᱮ ᱦᱮᱡ ᱠᱟᱛᱮ ᱰᱮᱞᱤ ᱵᱷᱤᱰᱤᱭᱳ ᱵᱮᱱᱟᱣ ᱠᱮᱭᱟᱞᱤᱧ ᱯᱟᱪᱮᱫ, ᱰᱮᱞᱤ᱾ ᱟᱨ ᱱᱚᱜᱼᱚᱭ ᱯᱩᱨᱟᱹ ᱞᱟᱛᱟᱨ ᱨᱮ ᱧᱮᱞ ᱛᱟᱵᱚᱱ ᱯᱮ, ᱯᱩᱨᱟᱹ ᱠᱷᱟᱭ᱾ ᱟᱨ ᱟᱬᱜᱚ ᱫᱚ ᱚᱱᱟ ᱨᱟᱥᱛᱟ ᱛᱮ ᱟᱬᱜᱚᱱᱟᱞᱮ ᱱᱟᱦᱟᱜ, ᱟᱨ ᱦᱮᱡ ᱠᱟᱱᱟᱞᱮ ᱚᱱᱛᱮ ᱠᱷᱚᱱ᱾ ᱥᱟᱜᱟᱢ, ᱪᱚᱞᱚ, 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 ᱪᱚᱞᱚ᱾ ᱦᱤᱡᱩᱜ᱾ ᱟᱹᱰᱤ ᱪᱮᱦᱨᱟ ᱵᱩᱡᱷᱟᱹᱜ ᱠᱟᱱ ᱛᱟᱦᱮᱱᱟ᱾ ᱟᱹᱰᱤ ᱪᱮᱦᱨᱟ, ᱦᱮᱸ? ᱱᱚᱰᱮ ᱟᱹᱰᱤ ᱪᱚᱨᱚᱠ, ᱢᱟᱱᱮ, ᱦᱚᱭ ᱦᱤᱡᱩᱜ ᱠᱟᱱᱟ, ᱛᱚ ᱱᱩᱭ ᱱᱚᱰᱮ ᱫᱩᱲᱩᱵ ᱠᱟᱛᱮ, ᱢᱟᱱᱮ, ᱜᱤᱛᱤᱡ ᱠᱟᱛᱮ ᱟᱨᱟᱢ ᱦᱟᱛᱟᱣᱮᱫ ᱛᱟᱦᱮᱱᱮ᱾ ᱪᱮᱫ ᱪᱚᱨᱚᱠ ᱧᱮᱞᱚᱜ ᱠᱟᱱᱟ᱾ ᱟᱨ ᱱᱤᱛᱚᱜ ᱱᱚᱣᱟ ᱴᱟᱴᱟ ᱵᱟᱭ ᱵᱟᱭ ᱠᱟᱛᱮ ᱪᱟᱞᱟᱜ ᱦᱩᱭᱩᱜᱼᱟ᱾ ᱪᱚᱞᱚ, ᱪᱚᱞᱚ, ᱞᱮᱴᱚᱜ ᱠᱟᱱᱟ ᱵᱚᱱ᱾ ᱱᱚᱣᱟ ᱫᱚ ᱚᱠᱚᱭᱟᱜ ᱡᱩᱛᱟᱹ? ᱛᱚ ᱟᱞᱮᱭᱟᱜ ᱢᱟᱱᱮ ᱢᱤᱫᱴᱟᱝ ᱠᱤ ᱵᱟᱨᱭᱟ ᱜᱟᱱ ᱵᱷᱤᱰᱤᱭᱳ ᱵᱮᱱᱟᱣ ᱠᱟᱜ ᱞᱮ, ᱡᱟᱹᱥᱛᱤ ᱵᱟᱝᱟ, ᱯᱷᱳᱴᱳ ᱥᱩᱴ ᱢᱟ ᱫᱮᱨᱤᱭᱮᱱᱟᱞᱮ᱾ ᱫᱮᱠᱷᱤ ᱜᱟᱯᱟ ᱥᱮᱛᱟᱜ ᱨᱮ ᱮᱴᱟᱜ ᱞᱳᱠᱮᱥᱚᱱ ᱪᱟᱞᱟᱜ ᱨᱮᱱᱟᱜ ᱠᱟᱛᱷᱟ ᱢᱮᱱᱟᱜᱼᱟ᱾ ᱦᱳᱭ᱾ ᱮᱭ, ᱟᱹᱞᱤᱧᱟᱜ ᱯᱷᱳᱴᱳ ᱩᱴᱷᱟᱹᱣ ᱞᱮᱫ ᱢᱟ᱾ ᱦᱳᱭ, ᱩᱴᱷᱟᱹᱣ ᱞᱮᱫ ᱫᱚ ᱚᱸᱰᱮ᱾ ᱛᱟᱦᱞᱮ ᱴᱷᱤᱠ ᱜᱮᱭᱟ, ᱪᱚᱞᱚ᱾ ᱠᱟᱹᱴᱤᱡ ᱠᱟᱹᱴᱤᱡ ᱫᱮᱠᱷᱟ ᱠᱮᱫ ᱯᱮᱭᱟᱞᱮ, ᱰᱩᱝᱨᱤ ᱫᱟᱬᱟᱱ ᱦᱩᱭᱱᱟ᱾ ᱟᱨ ᱱᱤᱛᱚᱜ ᱱᱚᱣᱟ ᱨᱟᱥᱛᱟ ᱨᱮ ᱧᱮᱞ ᱫᱟᱲᱮᱭᱟᱜ ᱠᱟᱱᱟ ᱯᱮ, ᱯᱩᱨᱟᱹ ᱠᱷᱟᱲᱟᱭ ᱜᱮᱭᱟ, ᱵᱚᱛᱚᱨ ᱦᱚᱸ ᱵᱚᱛᱚᱨ ᱵᱩᱡᱷᱟᱹᱜ ᱠᱟᱱᱟ, ᱵᱷᱤᱰᱤᱭᱳ ᱵᱟᱝ ᱜᱟᱱᱚᱜ ᱠᱟᱱᱟ ᱚᱱᱠᱟ᱾ ᱟᱨ ᱚᱸᱰᱮ ᱵᱟᱹᱜᱤ ᱦᱚᱴᱚ ᱠᱮᱫ ᱞᱮ ᱚᱱᱟ ᱢᱚᱱᱫᱤᱨ ᱠᱚ ᱡᱷᱚᱛᱚ ᱠᱚ᱾ ᱟᱨ ᱱᱤᱛᱚᱜ ᱨᱩᱣᱟᱹᱲ ᱠᱟᱱᱟᱞᱮ ᱚᱲᱟᱜ ᱥᱮᱱ, ᱟᱨ ᱤᱧ ᱢᱟ ᱵᱟᱝ ᱟᱬᱜᱚ ᱫᱟᱲᱮᱭᱟᱜ ᱠᱟᱹᱱᱟᱹᱧ, ᱟᱨ ᱡᱷᱚᱛᱚ ᱦᱚᱲ ᱟᱬᱜᱚ ᱪᱟᱵᱟᱭᱮᱱᱟ ᱠᱚ᱾ ᱛᱚ ᱪᱚᱞᱚ, ᱮᱠᱮᱵᱟᱨᱮ ᱥᱟᱢᱟᱝ ᱥᱮᱫ ᱧᱮᱞ ᱛᱟᱵᱚᱱ ᱯᱮ ᱪᱮᱫ ᱪᱮᱫ ᱦᱩᱭᱩᱜ ᱠᱟᱱᱟ, ᱠᱟᱹᱴᱤᱡ ᱠᱟᱹᱴᱤᱡ ᱫᱮᱠᱷᱟᱭᱮᱫ ᱯᱮᱭᱟᱞᱮ᱾ ᱱᱤᱛᱚᱜ ᱫᱚ ᱡᱟᱹᱥᱛᱤ ᱵᱟᱝ ᱫᱮᱠᱷᱟ ᱫᱟᱲᱮᱭᱟᱜ ᱟᱹᱧ, ᱠᱟᱨᱚᱱ ᱟᱬᱜᱚ ᱜᱮ ᱵᱟᱝ ᱫᱟᱲᱮᱭᱟᱜ ᱠᱟᱹᱱᱟᱹᱧ ᱴᱷᱤᱠ ᱢᱚᱛᱚ᱾ ᱟᱢ ᱚᱸᱰᱮ ᱪᱟᱞᱟᱜ ᱢᱮ, ᱦᱮᱸ, ᱥᱩᱨᱡᱚ᱾ ᱟᱨ ᱠᱮᱢᱮᱨᱟ ᱫᱟᱲᱮᱭᱟᱜ ᱟᱢ ᱥᱮ? ᱦᱮᱸ, ᱦᱩᱭᱩᱜᱼᱟ᱾ ᱦᱤᱡᱩᱜ ᱢᱮ᱾ ᱦᱳᱭ, ᱦᱳᱭ, ᱦᱳᱭ᱾ ᱱᱚᱣᱟ ᱠᱚ ᱥᱟᱵ ᱢᱮ ᱟᱢ᱾ ᱚᱱᱟ ᱠᱷᱟᱹᱞᱤ ᱠᱮᱢᱮᱨᱟ ᱥᱟᱵᱟᱭ ᱢᱮ, ᱵᱮᱜᱽ ᱫᱚ ᱛᱟᱦᱮᱸ ᱪᱚ᱾ ᱦᱤᱡᱩᱜ ᱢᱮ᱾ ᱠᱮᱢᱮᱨᱟ ᱥᱟᱵ ᱢᱮ, ᱩᱱᱠᱤᱱ᱾ ᱵᱚᱛᱚᱨ ᱜᱮ ᱵᱩᱡᱷᱟᱹᱜ᱾ ᱦᱤᱡᱩᱜ᱾ ᱱᱩᱭ ᱟᱬᱜᱚ ᱵᱟᱭ ᱫᱟᱲᱮᱭᱟᱜ ᱠᱟᱱᱟᱭ᱾ ᱞᱩᱜᱩ ᱵᱩᱨᱩ ᱨᱮ ᱱᱚᱝᱠᱟ ᱰᱮᱧᱡᱟᱨ ᱨᱟᱥᱛᱟ ᱨᱮ᱾ ᱦᱤᱡᱩᱜ᱾ ᱟᱥᱛᱮ ᱟᱥᱛᱮ, ᱦᱮᱸ᱾ ᱟᱢᱟᱜ ᱮᱝᱜᱮᱞ ᱥᱚᱫᱟ ᱵᱮᱲᱟ ᱵᱮᱱᱰ ᱤᱫᱤᱭᱟᱢ, ᱡᱟᱛᱮ ᱴᱮᱲᱦᱟᱢ ᱛᱟᱦᱮᱱᱟ᱾ ᱩᱱᱤ ᱧᱮᱞᱮ ᱯᱮ᱾ ᱫᱮᱡ ᱢᱟ ᱨᱟᱹᱥᱠᱟᱹ ᱵᱩᱡᱷᱟᱹᱣ ᱠᱟᱱ᱾ ᱦᱤᱡᱩᱜ᱾ ᱵᱮᱠ ᱥᱟᱭᱤᱰ, ᱚᱱᱠᱟ ᱞᱮᱠᱷᱟᱱ ᱟᱢ ᱵᱮᱱᱰᱚᱜ ᱟᱢ, ᱦᱳᱭ, ᱦᱤᱡᱩᱜ᱾ ᱛᱤᱸᱜᱩᱱ ᱢᱮ ᱵᱚᱠᱟ, ᱛᱤᱸᱜᱩᱱ ᱢᱮ᱾ ᱛᱤᱸᱜᱩᱱ ᱛᱮ ᱛᱟᱭᱱᱚᱢ ᱛᱤᱸᱜᱩᱱ ᱢᱮ᱾ ᱤᱭᱟᱹ ᱢᱮ᱾ ᱟᱢᱟᱜ ᱮᱝᱜᱮᱞ ᱱᱤᱛ ᱫᱷᱟᱹᱵᱤᱡ ᱚᱱᱟ ᱠᱷᱟᱹᱛᱤᱨ ᱢᱮᱫ ᱯᱮᱸᱰᱮ ᱥᱮᱫ ᱱᱚᱰᱮ ᱟᱬᱜᱚᱱ ᱢᱮ, ᱱᱚᱰᱮ ᱞᱟᱦᱟ ᱟᱬᱜᱚᱱ ᱢᱮ᱾ ᱦᱤᱡᱩᱜ᱾ ᱟᱢ ᱯᱮ ᱡᱩᱛᱟᱹ ᱠᱷᱩᱞᱟᱹᱧ ᱥᱮ? ᱦᱮᱸ, ᱠᱷᱩᱞᱟᱹᱣ᱾ ᱡᱩᱛᱟᱹ ᱠᱷᱩᱞᱟᱹ ᱞᱟᱹᱜᱤᱫ᱾ ᱱᱩᱭ ᱱᱟᱠᱤ ᱪᱟᱞᱟᱜᱼᱟᱭ ᱞᱩᱜᱩ ᱵᱩᱨᱩ᱾ ᱪᱮᱫ ᱠᱟᱛᱮ ᱞᱩᱜᱩ ᱵᱩᱨᱩ ᱪᱟᱞᱟᱣ ᱞᱮᱱᱟᱭ? ᱚᱸᱰᱮ ᱫᱚ ᱪᱚᱝ᱾ ᱦᱟᱯᱮ, ᱦᱟᱯᱮ, ᱱᱚᱝᱠᱟ ᱛᱮᱜᱮ ᱟᱬᱜᱚᱱ ᱠᱟᱹᱱᱟᱹᱧ ᱵᱟᱹᱭ ᱵᱟᱹᱭ ᱛᱮ᱾ ᱪᱷᱤ, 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 ᱪᱷᱤ᱾ ᱯᱷᱟᱭᱱᱟᱞᱤ ᱦᱩᱭᱱᱟ᱾ ᱦᱳᱭ᱾ ᱱᱩᱭ ᱫᱚ, ᱪᱚᱞᱚ, ᱪᱚᱞᱚ, ᱪᱚᱞᱚ᱾ ᱟᱨ ᱪᱮᱫᱟᱜ ᱥᱟᱵᱤᱧ ᱠᱟᱱᱟ? ᱱᱚᱰᱮ ᱢᱟ ᱧᱩᱨᱩᱜ ᱨᱮᱱᱟᱜ ᱪᱮᱫ ᱦᱚᱸ ᱤᱭᱟᱹ ᱵᱚᱛᱚᱨ ᱵᱟᱹᱪᱩᱜ᱾ ᱞᱟᱭᱤᱯᱷ ᱨᱮ ᱛᱟᱦᱞᱮ ᱪᱮᱫ ᱮᱠᱥᱯᱤᱨᱤᱭᱮᱱᱥ ᱟᱠᱟᱫ? ᱚᱱᱟ ᱠᱷᱟᱹᱛᱤᱨ ᱛᱮ ᱤᱧ ᱢᱟᱱᱟ ᱠᱚᱫᱤᱧ ᱜᱮᱭᱟ᱾ ᱟᱨ ᱵᱷᱟᱭ, ᱱᱚᱣᱟ ᱠᱚᱫᱚ ᱤᱧ ᱚᱞᱨᱮᱰᱤ ᱯᱟᱨᱚᱢ ᱦᱩᱭ ᱟᱠᱟᱫ ᱤᱧ, ᱦᱮᱞᱟ᱾ ᱟᱨ ᱤᱧ ᱢᱮᱛᱟᱧ ᱠᱟᱱᱟ, ᱟᱢ ᱫᱚ ᱵᱟᱪᱟ ᱠᱟᱱᱟᱢ᱾ ᱱᱚᱰᱮ ᱥᱟᱵ ᱢᱮ, ᱱᱚᱣᱟ ᱛᱤᱨᱮ ᱥᱟᱵ ᱢᱮ᱾ ᱢᱤᱫᱴᱤᱡ ᱟᱬᱜᱚ ᱵᱟᱭ ᱫᱟᱲᱮᱭᱟᱜ ᱠᱟᱱᱟᱭ᱾ ᱟᱨ ᱱᱩᱭ ᱱᱟᱠᱤ ᱤᱧ ᱫᱚ ᱫᱩᱱᱤᱭᱟᱹ ᱫᱟᱬᱟᱱ ᱥᱟᱱᱟᱧ ᱠᱟᱱᱟ, ᱫᱩᱱᱤᱭᱟᱹ᱾ ᱱᱚᱜᱼᱚ ᱱᱟ ᱦᱩᱰᱤᱧ ᱦᱩᱰᱤᱧ ᱰᱩᱝᱨᱤ ᱢᱤᱫᱴᱤᱡ ᱵᱟᱭ ᱫᱟᱬᱟᱱ ᱫᱟᱲᱮᱭᱟᱜ ᱠᱟᱱᱟ᱾ ᱪᱷᱤ, ᱪᱷᱤ, ᱪᱷᱤ᱾ ᱤᱧᱟᱹᱜ ᱧᱩᱛᱩᱢ ᱠᱷᱟᱨᱟᱯ ᱠᱮᱫ ᱛᱤᱧᱟ᱾ ᱯᱷᱟᱭᱱᱟᱞᱤ ᱟᱬᱜᱚ ᱦᱩᱭᱱᱟᱹᱧ᱾ ᱯᱷᱟᱭᱱᱟᱞᱤ ᱟᱞᱮᱭᱟᱜ ᱪᱮᱰᱮ ᱰᱩᱝᱨᱤ ᱫᱟᱬᱟᱱ ᱠᱚᱢᱯᱞᱤᱴ᱾ ᱱᱤᱛᱚᱜ ᱚᱲᱟᱜ ᱥᱮᱱ ᱨᱩᱣᱟᱹᱲ ᱠᱟᱱᱟᱞᱮ᱾ ᱟᱨ ᱧᱮᱞ ᱛᱟᱵᱚᱱ ᱯᱮ, ᱥᱟᱢᱟᱝ ᱨᱮ ᱱᱩᱠᱩ ᱵᱮᱜᱽ ᱠᱚ ᱥᱟᱵ ᱠᱟᱛᱮ ᱪᱟᱞᱟᱜ ᱠᱟᱱᱟ ᱠᱚ᱾ ᱟᱨ ᱯᱟᱹᱪᱷᱞᱟᱹ ᱨᱮ ᱱᱩᱠᱤᱱ ᱵᱟᱨ ᱦᱚᱲ᱾ ᱛᱚ ᱪᱚᱞᱚ, ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱮᱫᱟᱹᱧ᱾ ᱱᱚᱣᱟ ᱡᱟᱥᱴ ᱛᱟᱦᱮᱸ ᱞᱮᱱᱟ ᱰᱩᱝᱨᱤ ᱨᱮᱱᱟᱜ ᱵᱷᱤᱰᱤᱭᱳ᱾ ᱛᱚ ᱱᱮᱠᱥᱴ ᱟᱨ ᱪᱮᱫ ᱪᱮᱫ ᱦᱩᱭᱩᱜ ᱠᱟᱱᱟ, ᱱᱤᱛᱚᱜ ᱢᱟ ᱠᱟᱨᱟᱢ ᱵᱚᱸᱜᱟ ᱟᱹᱣᱨᱤ ᱪᱟᱵᱟᱜᱼᱟ᱾ ᱛᱚ ᱯᱟᱴ ᱯᱟᱴ ᱠᱟᱛᱮ ᱮᱢᱟᱜ ᱟᱹᱧ᱾ ᱛᱚ ᱟᱯᱮ ᱦᱚᱸ ᱧᱮᱞ ᱛᱟᱵᱚᱱ ᱯᱮ ᱪᱮᱫ ᱪᱮᱫ ᱦᱩᱭᱩᱜ ᱠᱟᱱᱟ ᱱᱚᱰᱮ᱾ ᱞᱚᱜᱚᱱ ᱞᱚᱜᱚᱱ ᱢᱟ ᱵᱟᱝ ᱮᱢ ᱫᱟᱲᱮᱭᱟᱜ ᱟᱹᱧ ᱱᱚᱣᱟ ᱵᱷᱤᱰᱤᱭᱳ, ᱴᱟᱭᱤᱢ ᱞᱟᱜᱟᱜᱼᱟ᱾ ᱱᱚᱰᱮ ᱱᱮᱴᱣᱟᱨᱠ ᱦᱚᱸ ᱵᱟᱹᱱᱩᱜᱼᱟ ᱡᱮ ᱮᱰᱤᱴ ᱠᱟᱛᱮ ᱟᱲᱟᱜᱟᱹᱧ, ᱢᱟᱱᱮ ᱮᱰᱤᱴ ᱛᱟᱦᱮᱸ ᱞᱮᱠᱷᱟᱱ ᱦᱚᱸ ᱟᱲᱟᱜ ᱵᱟᱝ ᱫᱟᱲᱮᱭᱟᱜ ᱟᱹᱧ᱾ ᱟᱨ ᱱᱤᱛᱚᱜ ᱵᱩᱡᱷᱟᱹᱣ ᱫᱟᱲᱮᱭᱟᱜ ᱠᱟᱱᱟ ᱯᱮ ᱡᱷᱚᱛᱚ ᱵᱤᱡᱤ ᱜᱮᱭᱟᱞᱮ, ᱛᱚ ᱢᱳᱵᱟᱭᱤᱞ ᱮᱰᱤᱴ ᱨᱮᱱᱟᱜ ᱠᱳᱱᱳ ᱴᱟᱭᱤᱢ ᱵᱟᱝ ᱧᱟᱢᱮᱧ, ᱱᱚᱝᱠᱟ ᱫᱟᱬᱟᱱ ᱨᱮᱜᱮ ᱠᱟᱴᱟᱜ ᱟᱞᱮ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱟᱞᱤᱧ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱥᱟᱶᱛᱮ ᱟᱯᱮ ᱠᱚ ᱟᱥᱤᱨᱵᱟᱫᱽ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱟᱵᱟᱨ ᱫᱮᱠᱷᱟᱵᱚᱱ ᱱᱮᱠᱥᱴ ᱟᱨᱚ ᱪᱮᱫ ᱪᱮᱫ ᱪᱤᱠᱟᱹᱭᱟᱞᱮ ᱫᱮᱠᱷᱟᱭ ᱯᱮ ᱱᱮᱠᱥᱴ ᱵᱷᱤᱰᱤᱭᱳ ᱨᱮ᱾ ᱛᱚ ᱴᱟᱴᱟ᱾